ᱦᱮᱞᱳ ᱯᱷᱨᱮᱱᱰ, ᱛᱚ ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱩᱱᱟᱹᱜ ᱫᱤᱱ ᱛᱟᱭᱚᱢ ᱛᱮᱦᱮᱧ ᱟᱯᱮ ᱴᱷᱮᱱ ᱱᱚᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ, ᱡᱟᱦᱟᱸ ᱡᱮ ᱮᱰᱥᱮᱱᱥ ᱵᱟ ᱤᱭᱩᱴᱩᱵᱽ ᱟᱯᱰᱮᱴ᱾ ᱛᱚ ᱫᱮᱞᱟ ᱵᱚ ᱟᱯᱮ ᱢᱟᱲᱟᱝ ᱥᱮᱫ ᱤᱫᱤ ᱵᱚᱱᱟ ᱡᱮ ᱤᱭᱩᱴᱩᱵᱽ ᱱᱟᱣᱟ ᱟᱯᱰᱮᱴ ᱦᱮᱡ ᱟᱠᱟᱱᱟ, ᱚᱱᱟ ᱟᱯᱰᱮᱴ ᱪᱮᱫ ᱪᱮᱫ ᱠᱟᱱᱟ᱾ ᱛᱚ ᱡᱟᱦᱟᱸ ᱠᱚᱣᱟᱜ ᱢᱚᱱᱤᱴᱟᱭᱡᱮᱥᱚᱱ ᱦᱩᱭ ᱟᱠᱟᱱᱟ, ᱛᱚ ᱩᱱᱠᱩ ᱠᱚ ᱱᱚᱣᱟ ᱟᱯᱰᱮᱴ ᱫᱚᱠᱚ ᱧᱟᱢᱟ ᱡᱮ ᱮᱰᱥᱮᱱᱥ ᱤᱫᱤ ᱠᱟᱛᱮ᱾ ᱛᱚ ᱫᱮᱞᱟ ᱵᱚ, ᱥᱟᱱᱛᱟᱲᱤ ᱠᱨᱤᱭᱮᱴᱤᱵᱷᱤᱴᱤ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱟ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱢᱟ, ᱤᱱᱟᱹ ᱛᱟᱭᱚᱢ ᱚᱞ ᱱᱳᱴᱤᱯᱷᱤᱠᱮᱥᱚᱱ ᱨᱮ ᱠᱞᱤᱠ ᱠᱟᱜ ᱢᱟ᱾ ᱛᱚ ᱯᱷᱨᱮᱱᱰ, ᱫᱮᱞᱟ ᱵᱚ ᱟᱵᱚ ᱥᱮᱱᱚᱜ ᱟᱵᱚ ᱵᱨᱟᱣᱡᱟᱨ ᱛᱮ᱾ ᱵᱨᱟᱣᱡᱟᱨ ᱦᱩᱭᱩᱜ ᱠᱟᱱᱟ ᱠᱨᱳᱢ ᱵᱨᱟᱣᱡᱟᱨ᱾ ᱛᱚ ᱠᱨᱳᱢ ᱵᱨᱟᱣᱡᱟᱨ ᱨᱮ ᱠᱞᱤᱠ ᱟᱵᱚ᱾ ᱠᱞᱤᱠ ᱠᱮᱫ ᱛᱟᱭᱚᱢ ᱡᱟᱦᱟᱸ ᱟᱵᱚ ᱱᱚᱝᱠᱟ ᱤᱱᱴᱟᱨᱯᱷᱮᱥ ᱵᱚ ᱧᱟᱢᱟ᱾ ᱛᱚ ᱱᱚᱝᱠᱟ ᱤᱱᱴᱟᱨᱯᱷᱮᱥ ᱧᱟᱢ ᱠᱮᱫ ᱛᱟᱭᱚᱢ ᱟᱵᱚ ᱪᱮᱫ ᱵᱚ ᱪᱤᱠᱟᱹᱭᱟ? ᱤᱭᱩᱴᱩᱵᱽ ᱛᱟᱦᱮᱸ ᱠᱚᱜᱼᱟ, ᱚᱱᱟ ᱤᱭᱩᱴᱩᱵᱽ ᱨᱮ ᱟᱵᱚ ᱵᱚ ᱠᱞᱤᱠᱟ᱾ ᱤᱭᱩᱴᱩᱵᱽ ᱨᱮ ᱠᱞᱤᱠ ᱠᱮᱫ ᱛᱟᱭᱚᱢ ᱛᱚ ᱟᱵᱚ ᱱᱚᱰᱮ ᱡᱩᱫᱤ ᱵᱟᱵᱚ ᱞᱚᱜᱤᱱ ᱠᱚᱜᱼᱟ, ᱛᱚ ᱧᱮᱞ ᱢᱟ ᱟᱹᱞᱤᱧ ᱡᱚᱡᱚᱢ ᱯᱟᱦᱴᱟ ᱪᱮᱛᱟᱱ ᱨᱮᱞᱤᱧ ᱞᱚᱜᱤᱱ ᱟᱠᱟᱱᱟ᱾ ᱚᱸᱰᱮ ᱡᱩᱫᱤ ᱵᱟᱯᱮ ᱞᱚᱜᱤᱱ ᱠᱚᱜᱼᱟ, ᱮᱱᱠᱷᱟᱱ ᱫᱚ ᱚᱸᱰᱮ ᱞᱚᱜᱤᱱᱚᱜᱼᱟ᱾ ᱛᱚ ᱞᱚᱜᱤᱱᱚᱜ ᱯᱩᱭᱞᱩ ᱨᱮ ᱟᱯᱮ ᱪᱮᱫ ᱯᱮ ᱪᱤᱠᱟᱹᱭᱟ? ᱛᱚ ᱯᱮᱭᱟ ᱰᱚᱴ ᱛᱟᱦᱮᱸ ᱠᱚᱜᱼᱟ ᱡᱚᱡᱚᱢ ᱯᱟᱦᱴᱟ ᱪᱮᱛᱟᱱ ᱨᱮᱜᱮ, ᱯᱮᱭᱟ ᱰᱚᱴ ᱨᱮ ᱠᱞᱤᱠ ᱠᱟᱛᱮ ᱰᱮᱥᱠᱴᱚᱯ ᱥᱟᱭᱤᱴ ᱚᱞ ᱟᱠᱟᱱᱟ᱾ ᱛᱚ ᱱᱚᱜᱼᱚᱭ ᱰᱮᱥᱠᱴᱚᱯ ᱥᱟᱭᱤᱴ ᱚᱞ ᱟᱠᱟᱱᱟ, ᱚᱸᱰᱮ ᱴᱤᱠ ᱢᱟ᱾ ᱚᱸᱰᱮ ᱴᱤᱠ ᱠᱮᱫ ᱛᱟᱭᱚᱢ ᱛᱚ ᱟᱵᱚᱣᱟᱜ ᱢᱳᱵᱟᱭᱤᱞ ᱡᱟᱦᱟᱸ ᱡᱚ ᱟᱯᱮ ᱯᱮ ᱤᱭᱩᱡᱟ, ᱚᱱᱟ ᱢᱳᱵᱟᱭᱤᱞ ᱯᱩᱨᱟᱹ ᱞᱮᱯᱴᱚᱯ ᱯᱤᱥᱤ ᱞᱮᱠᱟ ᱰᱮᱥᱠᱴᱚᱯ ᱥᱟᱭᱤᱴ ᱦᱩᱭᱩᱜᱼᱟ᱾ ᱛᱚ ᱤᱱᱟᱹ ᱛᱟᱭᱚᱢ ᱪᱮᱫ ᱯᱮ ᱪᱤᱠᱟᱹᱭᱟ? ᱡᱟᱦᱟᱸ ᱟᱯᱮ ᱞᱚᱜᱤᱱ ᱚᱞ ᱠᱚᱜᱼᱟ, ᱚᱱᱟ ᱞᱚᱜᱤᱱ ᱨᱮᱯᱮ ᱠᱞᱤᱠᱟ᱾ ᱞᱚᱜᱤᱱ ᱨᱮ ᱠᱞᱤᱠ ᱠᱮᱫ ᱛᱟᱭᱚᱢ ᱟᱯᱮ ᱡᱟᱦᱟᱸ ᱡᱤᱢᱮᱞ ᱛᱮ ᱟᱯᱮ ᱮᱠᱟᱣᱩᱱᱴ ᱯᱮ ᱠᱷᱩᱞᱟᱹᱣ ᱟᱠᱟᱫᱼᱟ, ᱡᱟᱦᱟᱸ ᱤᱭᱩᱴᱩᱵᱽ ᱮᱠᱟᱣᱩᱱᱴ ᱯᱮ ᱠᱷᱩᱞᱟᱹᱣ ᱟᱠᱟᱫᱼᱟ, ᱚᱱᱟ ᱡᱤᱢᱮᱞ ᱟᱭᱰᱤ ᱚᱸᱰᱮ ᱞᱚᱜᱤᱱ ᱠᱮᱫ ᱛᱟᱭᱚᱢ ᱛᱚ ᱚᱱᱟ ᱟᱭᱠᱚᱱ ᱪᱮᱛᱟᱱ ᱨᱮ ᱛᱟᱦᱮᱸ ᱠᱚᱜᱼᱟ, ᱚᱱᱟ ᱟᱭᱠᱚᱱ ᱨᱮᱜᱮ ᱠᱞᱤᱠ ᱠᱟᱛᱮ your channel ᱚᱞ ᱠᱚᱜᱼᱟ ᱞᱟᱛᱟᱨ ᱨᱮ, ᱚᱱᱟ your channel ᱨᱮ ᱟᱯᱮ ᱠᱞᱤᱠ ᱯᱮ᱾ ᱛᱚ ᱤᱱᱟᱹ ᱛᱟᱭᱚᱢ ᱟᱯᱮ ᱱᱤᱝᱠᱟᱹ ᱤᱱᱴᱟᱨᱯᱷᱮᱥ ᱟᱯᱮ ᱯᱮ ᱧᱟᱢᱟ, ᱡᱟᱦᱟᱸ ᱱᱤᱛᱚᱝ ᱯᱮ ᱧᱮᱞᱮᱜᱼᱟ᱾ ᱛᱚ ᱤᱱᱟᱹ ᱛᱟᱭᱚᱢ ᱱᱚᱰᱮ ᱧᱮᱞ ᱢᱟ ᱠᱟᱥᱴᱚᱢ ᱪᱮᱱᱮᱞ ᱤᱭᱩᱴᱩᱵᱽ ᱥᱴᱩᱰᱤᱭᱳ᱾ ᱛᱚ ᱠᱟᱥᱴᱚᱢ ᱪᱮᱱᱮᱞ ᱛᱟᱦᱮᱸ ᱠᱟᱱᱟ ᱢᱟᱲᱟᱝ, ᱛᱚ ᱱᱤᱛᱚᱝ ᱵᱚᱫᱚᱞ ᱟᱠᱟᱱᱟ ᱤᱭᱩᱴᱩᱵᱽ ᱥᱴᱩᱰᱤᱭᱳ᱾ ᱤᱭᱩᱴᱩᱵᱽ ᱥᱴᱩᱰᱤᱭᱳ ᱵᱟ ᱵᱮᱴᱟ ᱵᱷᱟᱨᱡᱚᱱ, ᱱᱚᱣᱟ ᱫᱚ ᱚᱱᱟ ᱤᱭᱩᱴᱩᱵᱽ ᱥᱴᱩᱰᱤᱭᱳ ᱨᱮᱜᱮ ᱠᱞᱤᱠ ᱢᱮ᱾ ᱤᱱᱟᱹ ᱛᱟᱭᱚᱢ ᱟᱯᱮ ᱴᱷᱟᱹᱣᱠᱟᱹ ᱱᱚᱝᱠᱟ ᱤᱱᱴᱟᱨᱯᱷᱮᱥ ᱯᱮ ᱧᱟᱢᱟ᱾ ᱟᱯᱰᱮᱴ ᱦᱮᱡ ᱟᱠᱟᱱᱟ ᱡᱮ ᱢᱚᱱᱤᱴᱟᱭᱡᱮᱥᱚᱱ ᱤᱫᱤ ᱠᱟᱛᱮ᱾ ᱛᱚ ᱫᱮᱞᱟ ᱵᱚ, ᱚᱱᱟ ᱟᱯᱰᱮᱴ ᱜᱤᱧ ᱞᱟᱹᱭ ᱟᱵᱚᱱ ᱠᱟᱱᱟ᱾ To help increase your monetization potential, we are update made rule eligible and preference. You can change your preference by July 27, 2020. ᱛᱚ ᱡᱩᱞᱟᱭ 27, 2020 ᱠᱷᱚᱱᱟᱜ ᱯᱨᱟᱭ ᱡᱚᱛᱚ ᱪᱮᱱᱮᱞ ᱨᱮᱜᱮ ᱱᱚᱣᱟ ᱟᱯᱰᱮᱴ ᱫᱚ ᱦᱮᱡ ᱟᱠᱟᱱᱟ᱾ ᱛᱚ ᱪᱮᱫ ᱞᱮᱠᱟ ᱨᱮ ᱟᱯᱮ ᱯᱮ ᱵᱟᱲᱟᱭ ᱫᱟᱲᱮᱭᱟᱜᱼᱟ, ᱟᱯᱮ ᱱᱚᱝᱠᱟ ᱦᱮᱡ ᱠᱟᱛᱮ ᱱᱚᱰᱮ ᱰᱚᱞᱟᱨ ᱪᱤᱱᱦᱟᱹ ᱛᱟᱦᱮᱸ ᱠᱚᱜᱼᱟ, ᱚᱱᱟ ᱰᱚᱞᱟᱨ ᱪᱤᱱᱦᱟᱹ ᱨᱮ ᱠᱞᱤᱠ ᱠᱮᱫ ᱠᱷᱟᱱ ᱜᱮ ᱟᱯᱮ ᱚᱴᱳᱢᱮᱴᱤᱠ ᱱᱚᱰᱮ ᱯᱮ ᱧᱟᱢᱟ᱾ ᱛᱚ ᱮᱠᱥᱚᱱ ᱡᱟᱦᱟᱸ ᱨᱮ ᱚᱞ ᱠᱚᱜᱼᱟ ᱚᱸᱰᱮ ᱠᱞᱤᱠ ᱠᱟᱛᱮ ᱳᱯᱮᱱ ᱯᱨᱮᱯᱷᱟᱨᱮᱱᱥ ᱚᱸᱰᱮ ᱠᱞᱤᱠ ᱢᱮ, ᱢᱮᱰ ᱨᱩᱞ ᱮᱰ ᱯᱨᱮᱯᱷᱟᱨᱮᱱᱥ᱾ ᱛᱚ ᱱᱚᱝᱠᱟ ᱤᱱᱟᱹ ᱛᱟᱭᱚᱢ ᱦᱤᱡᱩᱜᱼᱟ᱾ ᱛᱚ ᱱᱚᱰᱮ ᱟᱯᱮ ᱯᱟᱲᱦᱟᱣ ᱠᱷᱟᱱ ᱯᱮ ᱯᱟᱲᱦᱟᱣ ᱫᱟᱲᱮᱭᱟᱜᱼᱟ, ᱛᱚ ᱩᱱᱟᱹᱜ ᱡᱚᱨᱩᱨᱤ ᱵᱟᱝᱟ᱾ ᱛᱚ ᱪᱮᱛᱟᱱ ᱨᱮ ᱴᱤᱠ ᱟᱠᱟᱱᱟ, ᱚᱱᱟ ᱴᱤᱠ ᱨᱮᱜᱮ ᱥᱮᱵᱷ ᱢᱟ᱾ ᱛᱚ ᱪᱮᱫ ᱚᱞ ᱟᱠᱟᱱᱟ? I want to increase my monetization potential with made rule automatically. ᱛᱚ ᱢᱮᱰ ᱨᱩᱞ ᱚᱴᱳᱢᱮᱴᱤᱠᱞᱤ ᱠᱚᱱᱮᱠᱴᱚᱜᱼᱟ, ᱡᱟᱦᱟᱸ ᱟᱵᱚ ᱢᱟᱲᱟᱝ ᱛᱟᱦᱮᱸ ᱠᱟᱱᱟ ᱢᱮᱰ ᱨᱩᱞ 10 ᱢᱤᱱᱴᱤ ᱠᱷᱚᱱᱟᱜ ᱡᱟᱦᱟᱸ ᱡᱟᱹᱥᱛᱤ ᱛᱟᱦᱮᱸ ᱠᱚᱜᱼᱟ, ᱚᱱᱟ ᱱᱤᱡᱮᱛᱮ ᱟᱵᱚ ᱢᱮᱰ ᱨᱩᱞ ᱵᱚ ᱮᱰ ᱮᱫ ᱛᱟᱦᱮᱸᱫ, ᱡᱮ ᱮᱰ ᱟᱵᱚ ᱵᱚ ᱮᱢᱮᱫ ᱛᱟᱦᱮᱸᱫ᱾ ᱛᱚ ᱱᱚᱣᱟ ᱦᱩᱭᱩᱜ ᱠᱟᱱᱟ 8 ᱢᱤᱱᱴᱤ ᱨᱮᱦᱚᱸ ᱚᱴᱳᱢᱮᱴᱤᱠᱞᱤ ᱛᱟᱞᱟᱨᱮ ᱚᱴᱳᱢᱮᱴᱤᱠᱞᱤ ᱤᱭᱩᱴᱩᱵᱽ ᱜᱮ ᱮᱰ ᱟᱡ ᱮ ᱮᱢᱟ᱾ ᱛᱚ ᱚᱸᱰᱮ ᱴᱤᱠ ᱠᱮᱫ ᱛᱟᱭᱚᱢ ᱟᱵᱚ ᱱᱚᱰᱮ ᱥᱮᱵᱷ ᱨᱮᱵᱚ ᱠᱞᱤᱠᱟ᱾ ᱛᱚ ᱢᱮᱰ ᱨᱩᱞ ᱯᱨᱮᱯᱷᱟᱨᱮᱱᱥ ᱥᱮᱵᱷ ᱦᱩᱭᱮᱱᱟ᱾ ᱛᱚ ᱯᱷᱨᱮᱱᱰ, ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱢᱟ, ᱵᱷᱤᱰᱤᱭᱳ ᱥᱮᱭᱟᱨ ᱢᱮ᱾ ᱢᱟ ᱛᱚᱵᱮ ᱡᱚᱦᱟᱨ ᱜᱮ᱾